ᱛᱩᱞᱩᱡ ᱢᱤᱫᱴᱮᱡ ᱫᱚᱠᱚ ᱦᱮᱡ ᱦᱚᱪᱚ ᱟᱠᱚ ᱠᱟᱱᱟ, ᱚᱲᱟᱜ ᱠᱚ ᱡᱮᱨᱮᱫ ᱦᱚᱪᱚᱭᱮᱫ᱾ ᱵᱟᱹᱲᱤᱡ ᱜᱮ ᱦᱩᱭᱩᱜ ᱠᱟᱱᱟ ᱟᱯᱮ ᱥᱚᱸᱜᱮ ᱫᱚ, ᱵᱟᱹᱲᱤᱡ ᱜᱮ᱾ ᱦᱚᱲ ᱦᱚᱲ ᱞᱟᱹᱜᱤᱫ ᱢᱟᱯᱮ ᱦᱤᱥᱠᱟᱹ, ᱦᱚᱲ ᱦᱚᱲ ᱫᱚ ᱪᱮᱫ? ᱯᱟᱨᱠᱚᱢ ᱠᱚ᱾ ᱪᱮᱫ ᱛᱟᱢ ᱧᱩᱛᱩᱢ? ᱡᱚᱛᱚ ᱵᱟᱹᱲᱤᱡ ᱮᱱ ᱛᱟᱞᱮᱭᱟ, ᱡᱚᱛᱚ ᱞᱚᱭᱮᱱᱟ, ᱡᱚᱢ ᱞᱮ ᱤᱱᱟᱹ ᱰᱷᱮᱨ ᱛᱟᱭ᱾ ᱦᱟᱭ ᱥᱟᱱᱛᱟᱞ ᱠᱚ, ᱢᱟᱡᱟ ᱦᱟᱛᱟᱣ ᱯᱮ, ᱢᱟᱡᱟ᱾ ᱟᱨᱦᱚᱸ ᱩᱱᱠᱩ ᱦᱚᱲ ᱞᱟᱹᱜᱤᱫ ᱢᱟᱯᱮ ᱦᱤᱥᱠᱟᱹ, ᱦᱚᱲ ᱦᱚᱲ ᱫᱚ ᱪᱮᱫᱟᱜ ᱮᱢ ᱨᱟᱠᱟᱵᱮᱭᱟ? ᱢᱟ ᱢᱟᱡᱟ ᱦᱟᱛᱟᱣ ᱯᱮ, ᱜᱚᱡ ᱦᱚᱪᱚᱜ ᱯᱮ, ᱡᱟᱵᱷᱟ ᱦᱚᱪᱚᱜ ᱯᱮ, ᱴᱷᱤᱠ ᱠᱟᱱᱟ ᱯᱮ, ᱴᱷᱤᱠ, ᱴᱷᱤᱠ᱾ ᱮᱠᱫᱚᱢ ᱵᱟᱹᱲᱤᱭᱟ ᱜᱮ ᱦᱩᱭᱩᱜ ᱠᱟᱱᱟ ᱟᱯᱮ ᱥᱚᱸᱜᱮ ᱫᱚ, ᱵᱟᱹᱲᱤᱭᱟ ᱜᱮ᱾ ᱢᱮᱪᱚᱜ ᱛᱩᱞᱩᱡ ᱠᱚ ᱜᱟᱛᱮᱜ ᱠᱟᱱᱟ, ᱪᱟᱨᱪ ᱨᱮᱠᱚ ᱵᱚᱞᱚᱜ ᱠᱟᱱᱟ, ᱱᱩᱠᱩ ᱦᱚᱲ ᱢᱟᱱᱟ ᱠᱚᱯᱮ᱾ ᱢᱮᱪᱚᱜ ᱢᱟᱠᱚ ᱜᱚᱜᱚᱡ ᱠᱟᱱᱟ ᱥᱮ᱾ ᱟᱯᱮ ᱫᱷᱚᱨᱚᱢ ᱯᱮ ᱯᱚᱨᱤᱵᱚᱨᱛᱚᱱ ᱟᱠᱟᱫᱼᱟ, ᱛᱤᱦᱤᱧ ᱯᱮ ᱠᱚᱱᱵᱷᱟᱨᱴ ᱟᱠᱟᱱᱟ, ᱠᱚᱱᱵᱷᱟᱨᱴ ᱠᱟᱛᱮ ᱟᱯᱮ ᱩᱱᱠᱩ ᱥᱚᱸᱜᱮ ᱯᱮ ᱜᱟᱛᱮᱜ ᱠᱟᱱᱟ, ᱩᱴᱷᱟᱹ ᱵᱚᱥᱟᱜ ᱠᱟᱱᱟ ᱯᱮ, ᱪᱚᱞᱟ ᱯᱷᱤᱨᱟᱜ ᱠᱟᱱᱟ ᱯᱮ, ᱛᱤᱦᱤᱧ ᱫᱟᱞ ᱛᱚᱞᱮᱫ ᱯᱮᱭᱟ ᱠᱚ, ᱟᱞᱮ ᱴᱷᱮᱱ ᱯᱮ ᱫᱟᱹᱲ ᱟᱹᱜᱩᱭᱮᱫᱟ᱾ ᱛᱚ ᱱᱚᱣᱟ ᱫᱚ ᱪᱮᱫ ᱞᱮᱠᱟᱢ ᱢᱮᱱᱟ? ᱤᱧ ᱦᱚᱸ ᱟᱹᱰᱤ ᱛᱮ ᱵᱷᱟᱵᱽᱱᱟ ᱟᱨ ᱪᱤᱱᱛᱟᱹ ᱜᱤᱧ ᱟᱹᱭᱠᱟᱹᱣ ᱮᱫᱟ, ᱚᱠᱟ ᱥᱮᱫ ᱤᱧ ᱨᱚᱲᱟ, ᱚᱠᱟ ᱥᱮᱫ ᱵᱟᱹᱧ ᱨᱚᱲᱟ᱾ ᱡᱟᱦᱟᱸ ᱞᱮᱠᱟ ᱵᱚᱱ ᱮᱜᱮᱨᱮᱫ ᱠᱚᱣᱟ, ᱟᱭᱢᱟ ᱟᱭᱢᱟ ᱵᱷᱤᱰᱤᱭᱳ ᱨᱮᱧ ᱧᱮᱞᱮᱫ ᱠᱟᱱᱟ, ᱛᱚᱵᱮ ᱥᱚᱴᱷᱤᱠ ᱫᱚ ᱥᱚᱴᱷᱤᱠ ᱜᱮᱯᱮ ᱮᱜᱮᱨᱮᱫ ᱠᱟᱱ ᱛᱟᱵᱚᱱᱟ, ᱢᱮᱱᱠᱷᱟᱱ ᱱᱤᱭᱟᱹ ᱚᱠᱛᱚ, ᱱᱤᱭᱟᱹ ᱥᱚᱢᱚᱭ ᱨᱮ ᱟᱸᱡᱚᱢ ᱠᱟᱛᱮ ᱤᱧ ᱜᱮ ᱠᱷᱟᱨᱟᱯ ᱤᱧ ᱟᱹᱭᱠᱟᱹᱣ ᱮᱫᱟ, ᱫᱩᱠ ᱤᱧ ᱟᱹᱭᱠᱟᱹᱣ ᱮᱫᱟ᱾ ᱟᱨ ᱡᱟᱦᱟᱸ ᱯᱮ ᱨᱚᱲᱮᱫ ᱠᱟᱱᱟ, ᱚᱱᱟ ᱫᱚ ᱱᱟᱦᱟᱜ, ᱛᱚ ᱜᱟᱛᱮ ᱠᱚ, ᱟᱥᱟᱢ ᱯᱚᱱᱚᱛ ᱨᱮ ᱡᱟᱦᱟᱸ ᱥᱮᱸᱜᱮᱞ ᱡᱩᱞᱩᱜ ᱠᱟᱱᱟ, ᱚᱱᱟ ᱥᱮᱸᱜᱮᱞ ᱡᱩᱞᱩᱜ ᱧᱮᱞᱛᱮ ᱫᱤᱥᱚᱢ ᱦᱚᱲ ᱟᱹᱰᱤ ᱠᱟᱡᱟᱠ ᱠᱚ ᱥᱟᱯᱳᱨᱴ ᱞᱮᱫᱟ, ᱟᱹᱰᱤ ᱟᱸᱴ ᱠᱚ ᱥᱟᱯᱳᱨᱴ ᱞᱮᱫᱟ᱾ ᱠᱟᱨᱚᱱ ᱪᱮᱫᱟᱜ ᱥᱮ ᱡᱟᱦᱟᱸᱭ ᱥᱮᱸᱜᱮᱞ ᱛᱮᱠᱚ ᱞᱚᱜ ᱠᱟᱱᱟ ᱚᱸᱰᱮ, ᱡᱟᱦᱟᱸᱭ ᱠᱚ ᱡᱮᱨᱮᱫᱚᱜ ᱠᱟᱱᱟ, ᱡᱟᱦᱟᱸᱭ ᱠᱚ ᱨᱟᱯᱟᱜᱚᱜ ᱠᱟᱱᱟ, ᱩᱱᱠᱩ ᱫᱚ ᱟᱵᱚ ᱥᱟᱱᱛᱟᱞ ᱠᱟᱱᱟ ᱠᱚ, ᱩᱱᱠᱩ ᱫᱚ ᱟᱵᱚ ᱥᱟᱱᱛᱟᱞ ᱠᱟᱱᱟ ᱠᱚ᱾ ᱢᱮᱱᱠᱷᱟᱱ ᱦᱟᱞ ᱯᱷᱤᱞᱦᱟᱞ ᱨᱮ ᱵᱮᱥ ᱠᱤᱪᱷᱩ ᱫᱤᱱ ᱠᱷᱚᱱ ᱧᱮᱞᱚᱜᱚᱜ ᱠᱟᱱᱟ ᱥᱳᱥᱟᱞ ᱢᱤᱰᱤᱭᱟ ᱛᱟᱞᱟᱨᱮ ᱟᱥᱟᱢ ᱯᱚᱱᱚᱛ ᱨᱮᱱ ᱡᱟᱦᱟᱸ ᱛᱤᱱᱟᱹᱜ ᱜᱮ ᱥᱟᱱᱛᱟᱞ ᱵᱚᱭᱦᱟ ᱢᱮᱱᱟᱜ ᱠᱚᱣᱟ, ᱩᱱᱠᱩ ᱠᱷᱤᱞᱟᱯ ᱛᱮ, ᱩᱱᱠᱩ ᱵᱤᱨᱳᱫᱷ ᱨᱮ ᱟᱹᱰᱤ ᱟᱭᱢᱟ ᱜᱟᱱ ᱵᱷᱤᱰᱤᱭᱳ ᱥᱳᱥᱟᱞ ᱢᱤᱰᱤᱭᱟ ᱨᱮ ᱥᱚᱫᱚᱨ ᱮᱱᱟ ᱥᱮ ᱧᱮᱞᱚᱜ ᱠᱟᱱᱟ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱡᱟᱦᱟᱸ ᱞᱮᱠᱟ ᱟᱯᱮ ᱯᱟᱹᱦᱤᱞ ᱠᱞᱤᱯ ᱨᱮ ᱩᱱᱤ ᱢᱟᱹᱭ ᱜᱤᱫᱽᱨᱟᱹ ᱥᱮ ᱫᱤᱫᱤ ᱵᱚᱱ ᱢᱮᱱ ᱫᱟᱲᱮᱣᱟᱭᱟ, ᱩᱱᱤ ᱡᱟᱦᱟᱸ ᱞᱮᱠᱟᱭ ᱢᱮᱱᱮᱫ ᱠᱟᱱᱟ, ᱥᱮ ᱩᱱᱤ ᱵᱟᱹᱵᱩ ᱠᱚᱲᱟ ᱡᱟᱦᱟᱸᱭ ᱵᱚᱱ ᱧᱮᱞ ᱠᱮᱫᱮᱭᱟ, ᱩᱱᱤ ᱡᱟᱦᱟᱸ ᱞᱮᱠᱟᱭ ᱢᱮᱱᱮᱫ ᱠᱟᱱᱟ, ᱛᱚᱵᱮ ᱟᱥᱟᱢ ᱫᱤᱥᱚᱢ ᱥᱟᱱᱛᱟᱞ ᱪᱮᱫᱟᱜ ᱠᱚ ᱵᱤᱨᱳᱫᱷᱮᱫ ᱠᱚᱣᱟ? ᱵᱤᱨᱳᱫᱷ ᱨᱮᱱᱟᱜ ᱠᱟᱨᱚᱱ ᱪᱮᱫ ᱠᱟᱱᱟ? ᱛᱮᱦᱮᱧ ᱩᱱᱠᱩ ᱥᱟᱯᱳᱨᱴ ᱠᱚᱣᱟ ᱵᱚᱱ, ᱫᱤᱞ ᱫᱟᱲᱮ ᱵᱚᱱ ᱮᱢᱟ ᱠᱚᱣᱟ, ᱜᱚᱲᱚ ᱵᱚᱱ ᱮᱢᱟ ᱠᱚᱣᱟ, ᱢᱮᱱᱠᱷᱟᱱ ᱚᱱᱟ ᱡᱟᱭᱜᱟ ᱨᱮ ᱛᱮᱦᱮᱧ ᱩᱱᱠᱩ ᱠᱷᱤᱞᱟᱯ ᱛᱮ, ᱩᱱᱠᱩ ᱪᱮᱛᱟᱱ ᱛᱮ, ᱩᱱᱠᱩ ᱵᱤᱨᱳᱫᱷ ᱛᱮ ᱪᱮᱫᱟᱜ ᱵᱚᱱ ᱛᱤᱸᱜᱩᱜ ᱠᱟᱱᱟ? ᱪᱮᱫ ᱠᱟᱨᱚᱱ ᱠᱟᱱᱟ? ᱪᱮᱫ ᱵᱤᱥᱚᱭ ᱠᱟᱱᱟ? ᱛᱮᱦᱮᱧ ᱱᱚᱣᱟ ᱵᱷᱤᱰᱤᱭᱳ ᱨᱮ ᱟᱵᱚ ᱥᱟᱱᱟᱢ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱠᱮᱫ ᱜᱮᱭᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸ ᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱛᱚᱵᱮ ᱟᱥᱟᱢ ᱯᱚᱱᱚᱛ ᱨᱮ ᱡᱟᱦᱟᱸ ᱥᱮᱸᱜᱮᱞ ᱡᱩᱞᱩᱜ ᱠᱟᱱᱟ, ᱡᱟᱦᱟᱸ ᱠᱟᱨᱤᱜᱟᱸᱣ ᱟᱛᱳ ᱨᱮ ᱥᱮᱸᱜᱮᱞ ᱡᱩᱞᱩᱜ ᱠᱟᱱᱟ, ᱚᱱᱟ ᱥᱮᱸᱜᱮᱞ ᱡᱩᱞ ᱧᱮᱞ ᱛᱮ ᱫᱤᱥᱚᱢ ᱦᱚᱲᱟᱜ ᱢᱚᱱᱮ ᱨᱮᱢᱟ ᱥᱮᱸᱜᱮᱞ ᱡᱩᱞᱩᱜ ᱠᱟᱱ ᱜᱮᱭᱟ, ᱢᱮᱱᱠᱷᱟᱱ ᱟᱵᱚᱣᱟᱜ ᱢᱚᱱᱮ ᱨᱮᱦᱚᱸ ᱥᱮᱸᱜᱮᱞ ᱡᱩᱞᱩᱜ ᱠᱟᱱᱟ᱾ ᱢᱮᱱᱠᱷᱟᱱ ᱦᱟᱞ ᱯᱷᱤᱞᱦᱟᱞ ᱨᱮ ᱱᱤᱛᱚᱝ ᱱᱚᱝᱠᱟ ᱧᱮᱞᱚᱜᱚᱜ ᱠᱟᱱᱟ ᱡᱮ ᱩᱱᱠᱩ ᱡᱟᱦᱟᱸᱭ ᱦᱚᱲᱟᱜ ᱚᱲᱟᱜ ᱨᱟᱯᱟᱜ ᱠᱟᱱᱟ, ᱡᱟᱦᱟᱸᱭ ᱦᱚᱲᱟᱜ ᱢᱚᱱᱮ ᱡᱩᱞᱩᱜ ᱠᱟᱱᱟ ᱫᱷᱟᱹᱣ ᱫᱷᱟᱹᱣ ᱠᱟᱛᱮ, ᱩᱱᱠᱩ ᱦᱚᱲᱟᱜ ᱠᱷᱤᱞᱟᱯ ᱛᱮ, ᱩᱱᱠᱩ ᱦᱚᱲᱟᱜ ᱵᱤᱨᱩᱫᱷ ᱛᱮ ᱱᱤᱛᱚᱝ ᱥᱳᱥᱟᱞ ᱢᱤᱰᱤᱭᱟ ᱛᱟᱞᱟᱨᱮ ᱟᱹᱰᱤ ᱟᱭᱢᱟ ᱜᱟᱱ ᱵᱷᱤᱰᱤᱭᱳ ᱱᱟᱦᱟᱜ ᱧᱮᱞᱚᱜᱚᱜ ᱠᱟᱱᱟ᱾ ᱡᱟᱦᱟᱸ ᱯᱟᱹᱦᱤᱞ ᱠᱞᱤᱯ ᱨᱮ ᱟᱵᱚ ᱩᱱᱤ ᱢᱟᱹᱭ ᱠᱩᱲᱤ ᱵᱚᱱ ᱧᱮᱞ ᱠᱮᱫᱮᱭᱟ ᱥᱮ ᱫᱤᱫᱤ ᱵᱚᱱ ᱧᱮᱞ ᱠᱮᱫᱮᱭᱟ, ᱩᱱᱤᱭᱟᱜ ᱧᱩᱛᱩᱢ ᱦᱩᱭᱩᱜ ᱠᱟᱱᱟ ᱯᱨᱤᱭᱟ ᱦᱮᱢᱵᱨᱚᱢ᱾ ᱱᱟ ᱩᱱᱤ ᱢᱮᱱᱮᱫ ᱠᱟᱱᱟ ᱱᱚᱝᱠᱟ ᱡᱮ ᱵᱚᱞᱮ, ᱟᱯᱮ ᱢᱟ ᱥᱟᱱᱛᱟᱞ ᱥᱟᱱᱛᱟᱞ ᱜᱮᱠᱚ ᱯᱮ ᱟᱹᱲᱤᱥᱟᱠᱚ ᱟᱨ ᱯᱮ ᱮᱫᱽᱨᱮᱭᱟᱠᱚ, ᱨᱟᱸᱜᱟᱣ ᱯᱮ ᱧᱮᱞ ᱠᱚᱣᱟ᱾ ᱛᱤᱦᱤᱧ ᱥᱟᱱᱛᱟᱞ ᱦᱚᱯᱚᱱᱟᱜ ᱡᱟᱦᱟᱸ ᱫᱚᱠᱟᱱ ᱠᱟᱱᱟ, ᱥᱟᱱᱛᱟᱞ ᱦᱚᱯᱚᱱᱟᱜ ᱫᱚᱠᱟᱱ ᱨᱮ ᱪᱮᱫ ᱦᱚᱸ ᱵᱟᱝ ᱯᱮ ᱠᱤᱨᱤᱧᱟ᱾ ᱛᱤᱦᱤᱧ ᱢᱮᱪᱚᱣᱟᱜ ᱫᱚᱠᱟᱱ ᱯᱮ ᱫᱟᱹᱲ ᱤᱫᱤᱭᱟ᱾ ᱟᱹᱰᱤ ᱛᱮ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ᱾ ᱛᱤᱦᱤᱧ ᱟᱵᱚ ᱥᱟᱱᱛᱟᱞ ᱦᱚᱯᱚᱱ ᱥᱟᱹᱨᱤᱜᱮ ᱟᱥᱟᱢ ᱯᱚᱱᱚᱛ ᱨᱮ ᱡᱟᱦᱟᱸ ᱠᱚ ᱡᱩᱞᱩᱜ ᱠᱟᱱᱟ, ᱩᱱᱠᱩ ᱠᱷᱤᱞᱟᱯ ᱛᱮ ᱱᱩᱱᱟᱹᱜ ᱜᱟᱱ ᱵᱷᱤᱰᱤᱭᱳ ᱛᱩᱫᱩᱜᱚᱜ ᱠᱟᱱᱟ, ᱤᱧ ᱦᱩᱫᱤᱥ ᱛᱮ ᱵᱟᱹᱧ ᱧᱟᱢ ᱠᱟᱜ ᱛᱟᱦᱮᱱᱟ᱾ ᱟᱨ ᱟᱹᱰᱤ ᱛᱮ ᱢᱚᱱᱮ ᱠᱚ ᱠᱷᱟᱨᱟᱯ ᱜᱤᱧ ᱟᱹᱭᱠᱟᱹᱣᱮᱫ ᱠᱟᱱᱟ᱾ ᱠᱟᱨᱚᱱ ᱪᱮᱫᱟᱜ ᱥᱮ ᱛᱤᱦᱤᱧ ᱱᱤᱭᱟᱹ ᱚᱠᱛᱚ, ᱱᱤᱭᱟᱹ ᱥᱚᱢᱚᱭ ᱨᱮ ᱩᱱᱠᱩ ᱫᱚ ᱵᱷᱟᱞᱤ ᱥᱛᱷᱤᱛᱤ ᱨᱮᱫᱚ ᱱᱤᱛᱚᱝ ᱫᱚ ᱵᱟᱹᱱᱩᱜ ᱠᱚᱣᱟ, ᱟᱹᱰᱤ ᱛᱮ ᱠᱷᱟᱨᱟᱯ ᱥᱛᱷᱤᱛᱤ ᱨᱮ ᱢᱮᱱᱟᱜ ᱠᱚᱣᱟ᱾ ᱢᱮᱱᱠᱷᱟᱱ ᱟᱵᱚ ᱥᱚᱢᱟᱡᱽ ᱨᱮᱱ ᱟᱹᱰᱤ ᱟᱭᱢᱟ ᱜᱟᱱ ᱦᱚᱲ ᱩᱱᱠᱩ ᱠᱚ ᱵᱤᱨᱳᱫᱷᱮᱫ ᱠᱚᱣᱟ᱾ ᱠᱟᱨᱚᱱ ᱠᱳᱱᱳ ᱵᱟᱝ ᱠᱳᱱᱳ ᱯᱟᱥᱮᱡ ᱯᱷᱚᱞᱴ ᱢᱮᱱᱟᱜᱼᱟ ᱱᱚᱰᱮ ᱧᱮᱞᱚᱜᱚᱜ ᱠᱟᱱᱟ᱾ ᱠᱟᱨᱚᱱ ᱪᱮᱫᱟᱜ ᱥᱮ ᱛᱤᱦᱤᱧ ᱡᱩᱫᱤ ᱩᱱᱠᱩ ᱵᱷᱟᱞᱤ ᱠᱚ ᱛᱟᱦᱮᱸ ᱠᱚᱜᱼᱟ, ᱮᱱᱠᱷᱟᱱ ᱫᱤᱥᱚᱢ ᱦᱚᱲ ᱴᱷᱮᱱ ᱠᱷᱚᱱ ᱵᱷᱟᱞᱤ ᱫᱩᱞᱟᱹᱲ ᱥᱮ ᱵᱷᱟᱞᱤ ᱜᱚᱲᱚ ᱥᱟᱯᱳᱨᱴ, ᱫᱤᱞ ᱫᱟᱲᱮ ᱧᱟᱢ ᱠᱮᱭᱟ ᱠᱚ᱾ ᱛᱤᱦᱤᱧ ᱩᱱᱠᱩ ᱠᱷᱤᱞᱟᱯ ᱨᱮᱜᱮ ᱵᱷᱤᱰᱤᱭᱳ ᱦᱤᱡᱩᱜ ᱠᱟᱱᱟ᱾ ᱪᱮᱫᱟᱜ? ᱪᱮᱫᱟᱜ ᱦᱤᱡᱩᱜ ᱠᱟᱱᱟ ᱩᱱᱠᱩ ᱠᱷᱤᱞᱟᱯ ᱨᱮ ᱵᱷᱤᱰᱤᱭᱳ? ᱛᱤᱦᱤᱧ ᱩᱱᱤ ᱯᱨᱤᱭᱟ ᱦᱮᱢᱵᱨᱚᱢ ᱢᱟ ᱡᱟᱦᱟᱸᱭ ᱢᱮᱱ ᱠᱮᱜᱼᱟ, ᱚᱱᱟ ᱢᱟᱵᱚᱱ ᱟᱸᱡᱚᱢ ᱠᱮᱫ ᱜᱮᱭᱟ᱾ ᱥᱟᱶᱛᱮ ᱩᱱᱤ ᱵᱟᱹᱵᱩ ᱜᱤᱫᱽᱨᱟᱹ ᱢᱤᱫᱴᱟᱝ ᱵᱚᱱ ᱧᱮᱞ ᱠᱮᱫᱮᱭᱟ, ᱩᱱᱤ ᱦᱚᱸ ᱱᱟᱦᱟᱜ ᱢᱮᱱᱮᱫ ᱠᱟᱱᱟ, ᱩᱱᱤ ᱥᱤᱫᱷᱟᱹᱭ ᱢᱮᱱᱫᱟ, ᱛᱤᱦᱤᱧ ᱟᱯᱮ ᱥᱟᱱᱛᱟᱞ ᱦᱚᱯᱚᱱ ᱥᱟᱱᱟᱢ ᱯᱮ ᱠᱚᱱᱵᱷᱟᱨᱴ ᱪᱟᱵᱟᱣ ᱠᱟᱱᱟ, ᱫᱷᱚᱨᱚᱢ ᱯᱮ ᱯᱚᱨᱤᱵᱚᱨᱛᱚᱱ ᱟᱠᱟᱜᱼᱟ, ᱟᱨ ᱛᱤᱦᱤᱧ ᱢᱮᱪᱚᱜ ᱥᱟᱶᱛᱮ ᱢᱤᱞᱮ ᱢᱤᱥᱮ ᱢᱮᱱᱟᱜ ᱯᱮᱭᱟ, ᱛᱤᱦᱤᱧ ᱟᱯᱮ ᱠᱚ ᱫᱟᱞᱮᱫ ᱯᱮᱭᱟ, ᱛᱚᱞᱮᱫ ᱯᱮᱭᱟ ᱠᱚ, ᱟᱫᱚ ᱫᱤᱥᱚᱢ ᱦᱚᱲ ᱴᱷᱮᱱ ᱜᱚᱲᱚ ᱫᱟᱲᱮ ᱯᱮ ᱠᱷᱚᱡᱚᱜ ᱠᱟᱱᱟ, ᱥᱮ ᱯᱮ ᱢᱮᱱ ᱮᱫᱟ ᱢᱟ ᱜᱚᱲᱚ ᱟᱞᱮ ᱯᱮ᱾ ᱟᱹᱰᱤ ᱛᱮ ᱫᱩᱠ ᱟᱨ ᱪᱤᱱᱛᱟᱹᱡᱚᱱᱚᱠ ᱠᱟᱛᱷᱟ ᱠᱟᱱ ᱜᱮᱭᱟ ᱱᱚᱣᱟ ᱫᱚ᱾ ᱛᱤᱦᱤᱧ ᱟᱵᱚ ᱥᱟᱱᱛᱟᱞ ᱥᱟᱱᱛᱟᱞ ᱢᱚᱫᱽᱫᱷᱮ ᱨᱮ ᱱᱚᱜᱼᱚᱭ ᱵᱚᱱ ᱛᱟᱯᱟᱢᱚᱜ ᱠᱟᱱᱟ, ᱟᱹᱰᱤ ᱛᱮ ᱠᱚᱥᱴᱚ ᱵᱩᱡᱩᱜ ᱠᱟᱱᱟ ᱵᱚᱭᱦᱟ, ᱟᱹᱰᱤ ᱛᱮ ᱠᱚᱥᱴᱚ ᱟᱹᱭᱠᱟᱹᱜ ᱠᱟᱱᱟ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱥᱟᱱᱛᱟᱞ ᱦᱚᱯᱚᱱ ᱚᱸᱰᱮ ᱢᱮᱱᱟᱜ ᱠᱚᱣᱟ, ᱩᱱᱠᱩᱣᱟᱜ ᱚᱲᱟᱜ ᱫᱩᱣᱟᱹᱨ ᱞᱚ ᱠᱟᱱ ᱛᱟᱠᱚᱣᱟ, ᱥᱮ ᱥᱟᱱᱟᱢ ᱠᱤᱪᱷᱩ ᱞᱚ ᱪᱟᱵᱟᱭᱮᱱ ᱛᱟᱠᱚᱣᱟ, ᱦᱩᱲᱩ ᱪᱟᱣᱞᱤ, ᱴᱟᱠᱟ ᱯᱚᱭᱥᱟ, ᱥᱚᱱᱟ ᱫᱟᱱᱟ, ᱮᱢᱚᱱᱠᱤ ᱜᱤᱫᱽᱨᱟᱹᱣᱟᱜ ᱠᱤᱛᱟᱹᱵ ᱠᱚ, ᱥᱟᱶᱛᱮ ᱢᱤᱫᱴᱟᱝ ᱦᱟᱲᱟᱢ ᱦᱚᱲ ᱦᱚᱸ ᱨᱟᱯᱟᱜ ᱟᱠᱟᱱᱟᱭ, ᱜᱚᱴᱟ ᱦᱚᱲᱢᱚᱭ ᱨᱟᱯᱟᱜ ᱟᱠᱟᱱᱟ᱾ ᱚᱱᱟ ᱨᱟᱯᱟᱜ ᱱᱟᱦᱟᱜ ᱵᱟᱹᱧ ᱩᱫᱩᱜ ᱫᱟᱲᱮᱭᱟᱯᱮ ᱠᱟᱱᱟ, ᱢᱮᱱᱠᱷᱟᱱ ᱨᱟᱯᱟᱜ ᱟᱠᱟᱱᱟᱭ, ᱵᱟᱲᱟᱭ ᱠᱟᱱᱟ, ᱥᱮ ᱧᱮᱞ ᱦᱚᱸᱧ ᱧᱮᱞ ᱠᱟᱜ ᱜᱮᱭᱟ, ᱛᱚᱵᱮ ᱚᱱᱟ ᱫᱚ ᱱᱟᱦᱟᱜ ᱵᱟᱹᱧ ᱩᱫᱩᱜ ᱟᱯᱮ ᱠᱟᱱᱟ᱾ ᱵᱩᱡᱷᱟᱹᱣ ᱫᱟᱯᱮ? ᱛᱚᱵᱮ ᱱᱩᱱᱟᱹᱜ ᱜᱟᱱ ᱫᱩᱠ ᱦᱟᱨᱠᱮᱛ ᱨᱮ ᱢᱮᱱᱟᱜ ᱠᱚᱣᱟ, ᱮᱱᱛᱮ ᱨᱮᱦᱚᱸ ᱪᱮᱫᱟᱜ ᱵᱟᱠᱚ ᱜᱚᱲᱚ ᱟᱠᱚ ᱠᱟᱱᱟ? ᱪᱮᱫᱟᱜ ᱵᱟᱝᱠᱚ ᱜᱚᱲᱚ ᱟᱠᱚ ᱠᱟᱱᱟ? ᱟᱹᱰᱤ ᱪᱤᱱᱛᱟᱹ ᱟᱨ ᱵᱷᱟᱵᱽᱱᱟ ᱨᱮᱱᱟᱜ ᱵᱤᱥᱚᱭ ᱠᱟᱱᱟ ᱱᱚᱣᱟ ᱫᱚ᱾ ᱛᱚ ᱩᱱᱤ ᱵᱟᱹᱵᱩ ᱠᱚᱲᱟᱭ ᱢᱮᱱᱮᱫ ᱠᱟᱱᱟ, ᱟᱯᱮ ᱢᱟ ᱢᱮᱪᱚᱜ ᱥᱚᱸᱜᱮ ᱯᱮ ᱜᱟᱛᱮᱜ ᱠᱟᱱ, ᱛᱮᱦᱮᱧ ᱢᱮᱪᱚᱜ ᱠᱚ ᱫᱟᱞᱮᱫ ᱯᱮᱭᱟ, ᱟᱨ ᱛᱮᱦᱮᱧ ᱟᱞᱮ ᱴᱷᱮᱡ ᱯᱮ ᱨᱟᱜ ᱥᱟᱰᱮᱭᱮᱫᱟ᱾ ᱛᱮᱦᱮᱧ ᱟᱯᱮ ᱫᱷᱚᱨᱚᱢ ᱯᱮ ᱯᱚᱨᱤᱵᱚᱨᱛᱚᱱ ᱟᱠᱟᱫᱼᱟ, ᱛᱮᱦᱮᱧ ᱯᱮ ᱠᱚᱱᱵᱷᱟᱨᱴ ᱟᱠᱟᱱᱟ᱾ ᱠᱚᱱᱵᱷᱟᱨᱴ ᱠᱟᱛᱮ ᱟᱯᱮ ᱩᱱᱠᱩ ᱥᱚᱸᱜᱮ ᱯᱮ ᱜᱟᱛᱮᱜ ᱠᱟᱱᱟ, ᱩᱴᱷᱟᱹ ᱵᱚᱥᱟᱜ ᱠᱟᱱᱟ ᱯᱮ, ᱪᱚᱞᱟ ᱯᱷᱤᱨᱟᱜ ᱠᱟᱱᱟ ᱯᱮ, ᱛᱮᱦᱮᱧ ᱫᱟᱞ ᱛᱚᱞᱮᱫ ᱯᱮᱭᱟ ᱠᱚ, ᱟᱞᱮ ᱴᱷᱮᱡ ᱯᱮ ᱫᱟᱹᱲ ᱟᱹᱜᱩᱭᱮᱫᱟ᱾ ᱛᱚ ᱱᱚᱣᱟ ᱫᱚ ᱪᱮᱫ ᱞᱮᱠᱟᱢ ᱢᱮᱱᱟ? ᱤᱧ ᱦᱚᱸ ᱟᱹᱰᱤ ᱛᱮ ᱵᱷᱟᱵᱽᱱᱟ ᱪᱤᱱᱛᱟᱹ ᱜᱤᱧ ᱟᱹᱭᱠᱟᱹᱣ ᱮᱫᱟ, ᱚᱠᱟ ᱥᱮᱫ ᱤᱧ ᱨᱚᱲᱟ, ᱚᱠᱟ ᱥᱮᱫ ᱵᱟᱹᱧ ᱨᱚᱲᱟ᱾ ᱤᱧ ᱱᱚᱣᱟ ᱜᱤᱧ ᱢᱮᱱᱟ ᱡᱮ ᱵᱚᱞᱮ ᱡᱟᱭᱦᱳᱠ, ᱩᱱᱠᱩ ᱡᱟᱦᱟᱸᱭ ᱟᱥᱟᱢ ᱯᱚᱱᱚᱛ ᱨᱮ ᱡᱟᱦᱟᱸᱭ ᱵᱚᱭᱦᱟ ᱠᱚᱣᱟᱜ ᱚᱲᱟᱜ ᱞᱚ ᱠᱟᱱᱟ, ᱩᱱᱠᱩ ᱫᱚ ᱱᱟᱦᱟᱜ ᱚᱱᱟ ᱠᱟᱹᱨᱤᱜᱟᱸᱣ ᱟᱛᱳ ᱨᱮᱫᱚ ᱟᱞᱚᱯᱮ ᱦᱩᱫᱤᱥᱚᱜ ᱛᱟᱵᱚᱱᱟ ᱡᱮ ᱵᱚᱞᱮ ᱩᱱᱠᱩ ᱠᱷᱟᱹᱞᱤ ᱠᱚᱱᱵᱷᱟᱨᱴᱮᱰ ᱦᱚᱲ ᱢᱮᱱᱟᱜ ᱠᱚᱣᱟ, ᱥᱟᱶᱛᱮ ᱟᱵᱚ ᱵᱤᱱᱫᱤᱱ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱦᱚᱸ ᱢᱮᱱᱟᱜ ᱠᱚᱣᱟ᱾ ᱴᱷᱤᱠ ᱜᱮᱭᱟ, ᱡᱟᱦᱟᱸ ᱞᱮᱠᱟ ᱵᱚᱱ ᱮᱜᱮᱨᱮᱫ ᱠᱚᱣᱟ, ᱟᱭᱢᱟ ᱟᱭᱢᱟ ᱵᱷᱤᱰᱤᱭᱳ ᱨᱮ ᱧᱮᱞᱮᱫ ᱠᱟᱱᱟ, ᱛᱚᱵᱮ ᱥᱚᱴᱷᱤᱠ ᱫᱚ ᱥᱚᱴᱷᱤᱠ ᱜᱮᱯᱮ ᱮᱜᱮᱨᱮᱫ ᱠᱟᱱ ᱛᱟᱵᱚᱱᱟ, ᱢᱮᱱᱠᱷᱟᱱ ᱱᱤᱭᱟᱹ ᱚᱠᱛᱚ, ᱱᱤᱭᱟᱹ ᱥᱚᱢᱚᱭ ᱨᱮ ᱟᱸᱡᱚᱢ ᱠᱟᱛᱮ ᱤᱧ ᱜᱮ ᱠᱷᱟᱨᱟᱯ ᱤᱧ ᱟᱹᱭᱠᱟᱹᱣ ᱮᱫᱟ, ᱫᱩᱠ ᱤᱧ ᱟᱹᱭᱠᱟᱹᱣ ᱮᱫᱟ᱾ ᱥᱚᱴᱷᱤᱠ ᱜᱤᱧ ᱢᱮᱛᱟᱣᱟᱜ ᱠᱟᱱᱟ ᱤᱧ ᱫᱚ, ᱠᱟᱨᱚᱱ ᱪᱮᱫᱟᱜ ᱥᱮ ᱥᱟᱹᱨᱤᱜᱮ, ᱠᱟᱨᱚᱱ ᱪᱮᱫᱟᱜ ᱥᱮ ᱡᱩᱫᱤ ᱵᱟᱝᱠᱚ ᱵᱷᱩᱞ ᱠᱟᱜᱼᱟ, ᱵᱟᱝᱠᱚ ᱵᱟᱹᱲᱤᱡ ᱞᱮᱠᱷᱟᱡ ᱤᱱᱟᱹᱜ ᱦᱚᱲ ᱫᱚ ᱵᱟᱝᱠᱚ ᱨᱚᱲ ᱠᱮᱭᱟ᱾ ᱴᱷᱤᱠ ᱜᱮᱭᱟ, ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱤ ᱡᱟᱦᱟᱸᱭ ᱯᱨᱤᱭᱟ ᱦᱮᱢᱵᱨᱚᱢ, ᱟᱵᱚᱨᱮᱱ ᱢᱟᱹᱭ ᱵᱤᱴᱤ ᱥᱮ ᱫᱤᱫᱤ ᱵᱚᱱ ᱢᱮᱱ ᱫᱟᱲᱮᱭᱟᱭᱟ, ᱟᱥᱟᱢ ᱥᱟᱱᱛᱟᱞ ᱵᱟᱵᱚᱫ ᱛᱮ, ᱡᱟᱦᱟᱸᱭ ᱠᱟᱹᱨᱤᱜᱟᱸᱣ ᱥᱟᱱᱛᱟᱞ ᱵᱟᱵᱚᱫ ᱛᱮ ᱢᱤᱫ ᱵᱟᱨ ᱠᱟᱛᱷᱟᱭ ᱨᱚᱲ ᱠᱟᱜᱼᱟ, ᱩᱱᱤᱭᱟᱜ ᱠᱟᱛᱷᱟ ᱵᱚᱱ ᱟᱸᱡᱚᱢ ᱯᱟᱹᱦᱤᱞᱟ, ᱚᱱᱟ ᱛᱟᱭᱚᱢ ᱵᱚᱱ ᱠᱟᱛᱷᱟᱜ ᱠᱟᱱᱟ᱾ ᱴᱷᱤᱠ ᱜᱮᱭᱟ? ᱦᱟᱭ ᱥᱟᱱᱛᱟᱞ ᱠᱚ, ᱢᱟᱡᱟ ᱦᱟᱛᱟᱣ ᱯᱮ, ᱢᱟᱡᱟ᱾ ᱟᱨᱦᱚᱸ ᱩᱱᱠᱩᱣᱟᱜ ᱫᱚᱠᱟᱱ ᱨᱮᱜᱮ ᱪᱟᱞᱟᱜ ᱯᱮ, ᱦᱚᱲᱟᱜ ᱫᱚᱠᱟᱱ ᱛᱟᱦᱮᱱ ᱛᱩᱞᱩᱡ ᱟᱞᱚᱯᱮ ᱪᱟᱞᱟᱜᱼᱟ, ᱠᱤᱪᱨᱤᱡ ᱫᱚᱠᱟᱱ ᱨᱮ, ᱞᱟᱹᱰᱩ ᱫᱚᱠᱟᱱ ᱨᱮ, ᱦᱚᱲᱟᱜ ᱨᱮᱫᱚ ᱟᱞᱚᱯᱮ ᱪᱟᱞᱟᱜᱼᱟ᱾ ᱢᱮᱱᱟᱢ ᱦᱚᱲ ᱦᱚᱲ ᱫᱚ ᱪᱮᱫᱟᱜ ᱤᱧ ᱞᱟᱹᱴᱩ ᱠᱮᱭᱟ? ᱢᱟ ᱜᱚᱡ ᱦᱚᱪᱚᱜ ᱯᱮ ᱪᱟᱹᱠᱩ ᱛᱮ, ᱥᱤᱢ ᱞᱮᱠᱟ, ᱥᱩᱠᱨᱤ ᱞᱮᱠᱟ ᱡᱟᱵᱷᱟ ᱦᱚᱪᱚᱜ ᱯᱮ᱾ ᱢᱟᱡᱟ ᱯᱮ ᱦᱟᱛᱟᱣ ᱫᱟ, ᱢᱟᱡᱟ᱾ ᱟᱥᱟᱢ ᱨᱮᱱ ᱦᱚᱲ, ᱦᱚᱲ ᱦᱚᱲ ᱞᱟᱹᱜᱤᱫ ᱢᱟᱯᱮ ᱦᱤᱥᱠᱟᱹ, ᱦᱚᱲ ᱦᱚᱲ ᱫᱚ ᱪᱮᱫᱟᱜ ᱮᱢ ᱨᱟᱠᱟᱵᱮᱭᱟ? ᱢᱟ ᱢᱟᱡᱟ ᱦᱟᱛᱟᱣ ᱯᱮ, ᱜᱚᱡ ᱦᱚᱪᱚᱜ ᱯᱮ, ᱡᱟᱵᱷᱟ ᱦᱚᱪᱚᱜ ᱯᱮ, ᱴᱷᱤᱠ ᱠᱟᱱᱟ ᱯᱮ, ᱴᱷᱤᱠ, ᱴᱷᱤᱠ᱾ ᱮᱠᱫᱚᱢ ᱵᱟᱲᱤᱭᱟ ᱜᱮ ᱦᱩᱭᱩᱜ ᱠᱟᱱᱟ ᱟᱯᱮ ᱥᱚᱸᱜᱮ ᱫᱚ, ᱵᱟᱲᱤᱭᱟ ᱜᱮ᱾ ᱦᱟᱭ ᱥᱟᱱᱛᱟᱞ ᱠᱚ, ᱢᱟᱡᱟ ᱦᱟᱛᱟᱣ ᱯᱮ, ᱢᱟᱡᱟ᱾ ᱟᱨᱦᱚᱸ ᱩᱱᱠᱩᱣᱟᱜ ᱫᱚᱠᱟᱱ ᱨᱮᱜᱮ ᱪᱟᱞᱟᱜ ᱯᱮ, ᱦᱚᱲᱟᱜ ᱫᱚᱠᱟᱱ ᱛᱟᱦᱮᱱ ᱛᱩᱞᱩᱡ ᱟᱞᱚᱯᱮ ᱪᱟᱞᱟᱜᱼᱟ, ᱠᱤᱪᱨᱤᱡ ᱫᱚᱠᱟᱱ ᱨᱮ, ᱞᱟᱹᱰᱩ ᱫᱚᱠᱟᱱ ᱨᱮ, ᱦᱚᱲᱟᱜ ᱨᱮᱫᱚ ᱟᱞᱚᱯᱮ ᱪᱟᱞᱟᱜᱼᱟ᱾ ᱢᱮᱱᱟᱢ ᱦᱚᱲ ᱦᱚᱲ ᱫᱚ ᱪᱮᱫᱟᱜ ᱤᱧ ᱞᱟᱹᱴᱩ ᱠᱮᱭᱟ? ᱢᱟ ᱜᱚᱡ ᱦᱚᱪᱚᱜ ᱯᱮ ᱪᱟᱹᱠᱩ ᱛᱮ, ᱥᱤᱢ ᱞᱮᱠᱟ, ᱥᱩᱠᱨᱤ ᱞᱮᱠᱟ ᱡᱟᱵᱷᱟ ᱦᱚᱪᱚᱜ ᱯᱮ᱾ ᱢᱟᱡᱟ ᱯᱮ ᱦᱟᱛᱟᱣ ᱫᱟ, ᱢᱟᱡᱟ᱾ ᱟᱥᱟᱢ ᱨᱮᱱ ᱦᱚᱲ, ᱦᱚᱲ ᱦᱚᱲ ᱞᱟᱹᱜᱤᱫ ᱢᱟᱯᱮ ᱦᱤᱥᱠᱟᱹ, ᱦᱚᱲ ᱦᱚᱲ ᱫᱚ ᱪᱮᱫᱟᱜ ᱮᱢ ᱨᱟᱠᱟᱵᱮᱭᱟ? ᱢᱟ ᱢᱟᱡᱟ ᱦᱟᱛᱟᱣ ᱯᱮ, ᱜᱚᱡ ᱦᱚᱪᱚᱜ ᱯᱮ, ᱡᱟᱵᱷᱟ ᱦᱚᱪᱚᱜ ᱯᱮ, ᱴᱷᱤᱠ ᱠᱟᱱᱟ ᱯᱮ, ᱴᱷᱤᱠ, ᱴᱷᱤᱠ᱾ ᱮᱠᱫᱚᱢ ᱵᱟᱲᱤᱭᱟ ᱜᱮ ᱦᱩᱭᱩᱜ ᱠᱟᱱᱟ ᱟᱯᱮ ᱥᱚᱸᱜᱮ ᱫᱚ, ᱵᱟᱲᱤᱭᱟ ᱜᱮ᱾ ᱪᱮᱫᱟᱜ ᱛᱮ ᱟᱯᱮ ᱢᱟ ᱦᱚᱲ ᱦᱚᱲ ᱢᱟ ᱠᱟᱹᱵᱷᱤ ᱛᱤᱥ ᱦᱚᱸ ᱵᱟᱯᱮ ᱥᱟᱯᱳᱨᱴ ᱡᱚᱱᱚᱜ, ᱵᱟᱢ ᱥᱟᱯᱳᱨᱴ ᱡᱚᱱᱚᱜ ᱦᱚᱲ ᱦᱚᱲ ᱢᱟ᱾ ᱪᱮᱫᱟᱜ ᱟᱫᱚ ᱚᱱᱠᱟ ᱜᱮ ᱦᱩᱭᱩᱜ ᱡᱟᱹᱨᱩᱲ ᱟᱵᱚ ᱥᱚᱸᱜᱮ ᱫᱚ, ᱱᱚᱝᱠᱟ ᱜᱮ᱾ ᱪᱮᱫᱟᱜ ᱛᱮ ᱟᱵᱚ ᱨᱮᱢᱟ ᱦᱚᱲ ᱪᱮᱫ ᱨᱟᱠᱟᱵᱮᱢ, ᱦᱚᱲ ᱮᱠᱛᱟ ᱠᱟᱛᱮ ᱨᱟᱠᱟᱵᱚᱜ ᱢᱮ, ᱦᱚᱲᱟᱜ ᱜᱮ ᱡᱚᱛᱚ ᱪᱷᱮᱛᱨᱚ ᱨᱮ ᱵᱤᱡᱽᱱᱮᱥ ᱟᱨ ᱦᱚᱲ ᱜᱮ ᱜᱚᱲᱚ ᱠᱟᱛᱮ ᱩᱱᱤ ᱢᱩᱥᱠᱤᱞ ᱨᱮ ᱟᱢᱮ ᱜᱚᱲᱚ ᱟᱢᱟ, ᱚᱱᱟ ᱢᱟ ᱵᱟᱝ᱾ ᱢᱟ ᱩᱱᱠᱩᱣᱟᱜ ᱡᱟᱭᱜᱟ ᱨᱮ ᱨᱮᱥᱴᱩᱨᱮᱱᱴ ᱪᱟᱞᱟᱜ ᱯᱮ, ᱩᱱᱠᱩᱣᱟᱜ ᱡᱟᱭᱜᱟ ᱨᱮ ᱠᱤᱪᱨᱤᱡ ᱫᱚᱠᱟᱱ ᱪᱟᱞᱟᱜ ᱯᱮ, ᱩᱱᱠᱩᱣᱟᱜ ᱫᱚᱠᱟᱱ ᱨᱮ ᱞᱟᱹᱰᱩ ᱢᱤᱴᱷᱟᱹᱭ ᱦᱟᱛᱟᱣ ᱪᱟᱞᱟᱜ ᱯᱮ, ᱥᱤᱢ ᱥᱩᱠᱨᱤ ᱦᱟᱛᱟᱣ ᱪᱟᱞᱟᱜ ᱯᱮ, ᱡᱤᱞ ᱪᱟᱠᱷᱱᱟ ᱦᱟᱛᱟᱣ ᱪᱟᱞᱟᱜ ᱯᱮ, ᱡᱤᱞ ᱡᱚᱢ ᱡᱟᱦᱟᱱᱟᱜ ᱜᱮ ᱢᱟ ᱪᱟᱞᱟᱜ ᱯᱮ ᱩᱱᱠᱩᱣᱟᱜ ᱫᱚᱠᱟᱱ ᱟᱨ ᱩᱱᱠᱩᱣᱟᱜ ᱨᱮᱥᱴᱩᱨᱮᱱᱴ ᱟᱨ ᱩᱱᱠᱩᱣᱟᱜ ᱜᱟᱹᱰᱤ ᱨᱮ ᱫᱮᱡᱚᱜ ᱯᱮ᱾ ᱢᱟ ᱢᱟᱡᱟ ᱯᱮ ᱵᱩᱡᱷᱟᱹᱣ ᱠᱮᱫᱟ, ᱢᱟᱡᱟ, ᱢᱟᱡᱟ ᱦᱟᱛᱟᱣ ᱯᱮ᱾ ᱛᱚᱧ ᱢᱮᱛᱟ ᱯᱮᱭᱟ ᱥᱟᱱᱛᱟᱞ ᱟᱥᱟᱢ ᱨᱮᱱ ᱦᱚᱲ ᱦᱚᱸ, ᱩᱱᱟᱹᱜ ᱫᱤᱱ ᱨᱮᱯᱮ ᱪᱟᱞᱟᱣᱱᱟ, ᱟᱯᱮᱭᱟᱜ ᱟᱥᱞᱤ ᱡᱟᱭᱜᱟ ᱫᱚ ᱦᱤᱡᱩᱜ ᱫᱚᱨᱠᱟᱨ ᱛᱟᱦᱮᱸ ᱠᱟᱱᱟ᱾ ᱚᱸᱰᱮ ᱠᱟᱹᱢᱤ ᱞᱟᱹᱜᱤᱫ, ᱨᱳᱡᱽᱜᱟᱨ ᱞᱟᱹᱜᱤᱫ ᱯᱮ ᱪᱟᱞᱟᱣ ᱞᱮᱱᱟ, ᱢᱮᱱᱠᱷᱟᱱ ᱟᱯᱱᱟᱨᱟᱜ ᱥᱛᱷᱟᱭᱤ ᱡᱟᱭᱜᱟ ᱫᱚ ᱛᱤᱥ ᱜᱮ ᱵᱟᱝ ᱦᱤᱲᱤᱧ ᱡᱟᱹᱨᱩᱲ ᱠᱟᱱᱟ᱾ ᱚᱠᱟᱴᱟᱜ ᱦᱟᱥᱟ ᱡᱟᱭᱜᱟ, ᱢᱚᱛᱞᱚᱵ ᱯᱟᱨᱢᱟᱱᱮᱱᱴ ᱮᱰᱨᱮᱥ ᱡᱟᱭᱜᱟ, ᱵᱟᱵᱟᱣᱟᱜ ᱥᱚᱢᱯᱚᱛᱤ ᱡᱟᱭᱜᱟ ᱫᱚ ᱛᱤᱥ ᱜᱮ ᱵᱟᱝ ᱦᱤᱲᱤᱧ ᱡᱟᱹᱨᱩᱲ ᱠᱟᱱᱟ᱾ ᱛᱚ ᱟᱯᱮ ᱱᱚᱣᱟ ᱦᱚᱸ ᱢᱤᱫᱴᱮᱡ ᱯᱮ ᱵᱷᱩᱞᱮᱫ ᱠᱟᱱ ᱜᱮᱭᱟ, ᱵᱷᱩᱞ ᱴᱷᱤᱠ ᱠᱟᱫᱟ ᱠᱚ ᱟᱹᱰᱤ ᱫᱤᱱ ᱨᱮᱱ ᱦᱚᱲ ᱜᱮ᱾ ᱟᱫᱚ ᱪᱮᱫ ᱮᱢ ᱢᱮᱱᱟ? ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱟᱵᱚ ᱥᱟᱱᱛᱟᱞ ᱦᱚᱯᱚᱱᱟᱜ ᱫᱚᱠᱟᱱ ᱨᱮ ᱵᱟᱠᱚ ᱠᱤᱱᱟ ᱠᱟᱴᱟᱭᱮᱫ ᱠᱟᱱ ᱠᱷᱟᱹᱛᱤᱨ ᱛᱮ, ᱦᱚᱲ ᱦᱚᱲ ᱥᱟᱯᱳᱨᱴ ᱨᱮ ᱵᱟᱝ ᱠᱚ ᱛᱟᱦᱮᱱ ᱠᱟᱱ ᱠᱷᱟᱹᱛᱤᱨ ᱛᱮ, ᱛᱮᱦᱮᱧ ᱩᱱᱠᱩ ᱟᱠᱚᱣᱟᱜ ᱫᱷᱚᱨᱚᱢ ᱠᱚ ᱯᱚᱨᱤᱵᱚᱨᱛᱚᱱ ᱟᱠᱟᱫ ᱠᱷᱟᱹᱛᱤᱨ ᱛᱮ, ᱛᱮᱦᱮᱧ ᱩᱱᱠᱩ ᱦᱚᱲ ᱡᱟᱦᱟᱸᱭ ᱥᱟᱱᱛᱟᱞ ᱡᱮᱨᱮᱫ ᱠᱟᱱ ᱛᱟᱠᱚᱣᱟ ᱚᱲᱟᱜ ᱫᱩᱣᱟᱹᱨ, ᱩᱱᱠᱩ ᱥᱟᱱᱛᱟᱞ ᱜᱮ ᱟᱨᱦᱚᱸ ᱯᱮᱨ ᱱᱟᱦᱟᱜ ᱢᱮᱪᱚᱜ ᱥᱟᱶᱛᱮ ᱠᱚ ᱜᱟᱛᱮᱜ ᱠᱟᱱᱟ, ᱩᱴᱷᱟ ᱵᱚᱥᱟᱜ ᱪᱚᱞᱟ ᱯᱷᱤᱨᱟᱜ ᱠᱟᱱᱟ ᱠᱚ, ᱩᱴᱷᱟ ᱵᱚᱥᱟᱜ ᱠᱟᱱᱟ ᱠᱚ, ᱟᱨ ᱱᱤᱛᱚᱝ ᱠᱚ ᱞᱚᱭᱮᱫ ᱠᱟᱱ ᱠᱷᱟᱡ ᱟᱵᱚ ᱴᱷᱮᱱ ᱠᱚ ᱨᱟᱜ ᱦᱚᱢᱚᱨᱮᱫ ᱠᱟᱱᱟ, ᱦᱮᱸ ᱥᱮ ᱵᱟᱝ? ᱛᱚᱵᱮ ᱚᱠᱟ ᱞᱮᱠᱟ ᱡᱳᱨ ᱛᱮ ᱩᱱᱠᱩ ᱵᱚᱱ ᱥᱟᱯᱳᱨᱴ ᱟᱠᱚ ᱛᱟᱦᱮᱱᱟ, ᱚᱱᱠᱟ ᱵᱷᱟᱵᱮ ᱠᱚ ᱵᱤᱨᱳᱫᱮᱫ ᱠᱚᱣᱟ᱾ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱛᱚ ᱪᱚᱞᱚ ᱮᱱᱠᱷᱟᱱ ᱠᱟᱛᱷᱟ ᱵᱟᱝ ᱠᱟᱛᱮ ᱩᱱᱤ ᱡᱟᱦᱟᱸᱭ ᱵᱚᱭᱦᱟ ᱠᱟᱱᱟᱭ, ᱩᱱᱤ ᱵᱚᱭᱦᱟᱣᱟᱜ ᱵᱷᱤᱰᱤᱭᱳ ᱡᱟᱦᱟᱸ ᱠᱟᱱᱟ ᱦᱩᱰᱤᱧ ᱫᱷᱟᱨᱟᱛᱮ ᱩᱱᱤᱭᱟᱜ ᱵᱚᱱ ᱧᱮᱞᱟ, ᱠᱟᱨᱚᱱ ᱱᱤᱭᱟᱹ ᱵᱷᱤᱰᱤᱭᱳ ᱨᱮᱦᱚᱸ, ᱱᱤᱭᱟᱹ ᱞᱟᱦᱟ ᱵᱷᱤᱰᱤᱭᱳ ᱨᱮᱧ ᱞᱟᱹᱭᱟᱫ ᱯᱮ ᱛᱟᱦᱮᱱ ᱜᱮᱭᱟ, ᱢᱮᱱᱠᱷᱟᱱ ᱚᱠᱚᱭ ᱠᱚᱪᱚ ᱯᱮ ᱧᱮᱞ ᱠᱟᱜᱼᱟ ᱥᱮ ᱵᱟᱯᱮ ᱧᱮᱞ ᱠᱟᱜᱼᱟ᱾ ᱛᱚ ᱪᱚᱞᱚ ᱩᱱᱤᱭᱟᱜ ᱵᱷᱤᱰᱤᱭᱳ ᱵᱚᱱ ᱧᱮᱞ ᱯᱟᱦᱟᱞ ᱠᱟᱜ ᱞᱮᱜᱮ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱩᱱᱠᱩ ᱤᱥᱟᱹᱭ ᱨᱳᱥᱴᱟᱨ ᱠᱚ ᱢᱮᱱᱟᱜ ᱠᱚᱣᱟ ᱥᱮ ᱥᱟᱱᱛᱟᱞ ᱠᱷᱚᱱ, ᱛᱚ ᱱᱩᱠᱩ ᱜᱤᱧ ᱢᱮᱛᱟ ᱠᱚ ᱠᱟᱱᱟ, ᱱᱩᱠᱩ ᱟᱯᱮ ᱨᱮᱱ ᱦᱚᱲ, ᱱᱩᱠᱩ ᱡᱟᱦᱟᱸ ᱫᱚ ᱢᱮᱪᱚᱜ ᱛᱩᱞᱩᱡ ᱠᱚ ᱜᱟᱛᱮᱜ ᱠᱟᱱᱟ, ᱪᱟᱨᱪ ᱨᱮᱠᱚ ᱵᱚᱞᱚᱜ ᱠᱟᱱᱟ, ᱱᱩᱠᱩ ᱦᱚᱲ ᱢᱟᱱᱟ ᱠᱚᱯᱮ᱾ ᱢᱮᱪᱚᱜ ᱢᱟᱠᱚ ᱜᱚᱜᱚᱡ ᱠᱟᱱᱟ ᱥᱮ, ᱢᱮᱪᱚᱜ ᱴᱷᱮᱡ ᱪᱮᱫᱟᱜ ᱩᱱᱠᱩ ᱫᱚ ᱜᱤᱨᱡᱟᱹᱜ ᱞᱟᱹᱜᱤᱫ ᱠᱚ ᱪᱟᱞᱟᱜᱼᱟ? ᱱᱚᱝᱠᱟ ᱵᱚᱠᱟ ᱞᱮᱠᱟ ᱟᱞᱚᱯᱮ ᱠᱟᱹᱢᱤᱭᱟ, ᱵᱩᱡᱷᱟᱹᱣ? ᱡᱟᱦᱟᱸ ᱛᱤᱱᱟᱹᱜ ᱜᱮ 12 ᱜᱚᱴᱟᱝ ᱯᱟᱹᱨᱤᱥ ᱵᱷᱤᱛᱨᱤ ᱠᱷᱚᱱ ᱯᱮ ᱠᱚᱱᱵᱷᱟᱨᱴ ᱟᱠᱟᱱᱟ, ᱠᱷᱨᱤᱥᱴᱟᱱ ᱫᱷᱚᱨᱢᱚ ᱯᱮ ᱢᱟᱱᱟᱣ ᱠᱟᱜᱼᱟ, ᱱᱤᱱᱟᱹᱜ ᱞᱮᱞᱦᱟ ᱞᱮᱠᱟ ᱫᱚ ᱟᱞᱚᱯᱮ ᱠᱟᱹᱢᱤ ᱛᱟᱵᱚᱱᱟ, ᱵᱩᱡᱷᱟᱹᱣ? ᱟᱵᱚ ᱟᱹᱛᱩ ᱥᱚᱢᱟᱡᱽ ᱨᱮᱱ ᱢᱟᱹᱡᱷᱤ ᱯᱟᱨᱟᱱᱤᱠ ᱜᱚᱰᱮᱛ ᱱᱟᱭᱠᱮ ᱵᱚᱜᱫᱚ ᱞᱟᱥᱮᱨ ᱥᱚᱢᱟᱡᱽ ᱵᱟᱧᱪᱟᱣ ᱞᱟᱹᱜᱤᱫ ᱠᱚ ᱠᱟᱹᱢᱤ ᱠᱟᱱ ᱱᱩᱠᱩ ᱟᱹᱛᱩ ᱴᱚᱞᱟ ᱨᱮ ᱱᱩᱠᱩ ᱫᱚᱱ ᱯᱟᱨᱚᱢ ᱠᱟᱛᱮ ᱯᱮ ᱟᱵᱚᱨᱮᱱ ᱵᱚᱸᱜᱟ ᱵᱩᱨᱩ ᱪᱷᱤ ᱛᱷᱩ ᱦᱤᱨᱠᱟᱹ ᱠᱟᱛᱮ ᱯᱮ ᱮᱴᱟᱜ ᱫᱷᱚᱨᱚᱢ ᱯᱮ ᱟᱯᱱᱟᱨ ᱠᱟᱫᱟ᱾ ᱛᱚ ᱟᱯᱱᱟᱨ ᱠᱟᱛᱮ ᱟᱯᱮ ᱟᱯᱮ ᱞᱮᱠᱟ ᱛᱟᱦᱮᱱ ᱯᱮ, ᱮᱲ ᱵᱚᱠᱟ ᱪᱳᱫᱟ ᱠᱟᱱᱟ ᱯᱮ᱾ ᱡᱟᱦᱟᱸ ᱛᱤᱱᱟᱹᱜ ᱜᱮ ᱟᱯᱮ ᱨᱳᱥᱴᱟᱨ ᱯᱮ ᱛᱮᱭᱟᱨ ᱠᱟᱱᱟ ᱥᱮ ᱠᱷᱨᱤᱥᱴᱟᱱ ᱨᱮᱱ, ᱟᱵᱚ 12 ᱜᱚᱴᱟᱝ ᱯᱟᱹᱨᱤᱥ ᱵᱷᱤᱛᱨᱤ ᱠᱚ ᱫᱷᱚᱨᱚᱢ ᱯᱮ ᱠᱚᱱᱵᱷᱟᱨᱴ ᱟᱠᱟᱫ, ᱟᱵᱚ ᱡᱟᱦᱟᱸ ᱫᱚ ᱠᱷᱨᱤᱥᱴᱟᱱ ᱦᱚᱲ ᱯᱮ ᱞᱟᱹᱭᱮᱫ ᱠᱟᱱᱟ ᱡᱮ ᱟᱞᱮ ᱠᱚᱣᱟᱜ ᱯᱟᱹᱨᱤᱥ ᱜᱮᱯᱮ ᱚᱞᱚᱜ ᱠᱟᱱᱟ, ᱴᱷᱤᱠ, ᱤᱧ ᱫᱚ ᱟᱯᱮ ᱜᱤᱧ ᱢᱮᱛᱟ ᱯᱮ ᱠᱟᱱᱟ, ᱵᱚᱠᱟ ᱪᱳᱫᱟ ᱮᱲᱟ᱾ ᱱᱩᱠᱩ ᱱᱚᱰᱮ ᱧᱮᱞ ᱠᱚᱯᱮ ᱫᱷᱟᱛ ᱜᱤᱨᱟᱹ ᱪᱮᱫ ᱠᱚ ᱪᱤᱠᱟᱹᱭᱮᱫ ᱠᱟᱱᱟ ᱟᱵᱚ ᱦᱚᱲ ᱠᱚ, ᱟᱨ ᱚᱠᱟ ᱥᱚᱢᱚᱭ ᱢᱮᱛᱟ ᱵᱚᱞᱮ ᱵᱚᱱ ᱡᱩᱢᱤᱫᱚᱜᱼᱟ᱾ ᱪᱮᱫ ᱞᱮᱠᱟ ᱛᱮᱵᱚᱱ ᱡᱩᱢᱤᱫᱚᱜᱼᱟ? ᱟᱵᱚᱣᱟᱜ ᱡᱩᱢᱤᱫ ᱫᱚ ᱪᱮᱫ ᱞᱮᱠᱟᱛᱮ ᱦᱩᱭᱩᱜᱼᱟ? ᱮᱲᱟ ᱵᱚᱠᱟ ᱪᱳᱫᱟ ᱠᱟᱱᱟ ᱯᱮ᱾ ᱟᱯᱮ ᱜᱮ ᱢᱟᱥᱮ ᱞᱟᱹᱭ ᱯᱮ ᱱᱚᱣᱟ ᱠᱚᱢᱮᱱᱴ ᱢᱟᱫᱽᱫᱷᱚᱢ ᱛᱮ᱾ ᱚ ᱦᱟᱜ ᱦᱩᱭᱟᱹ᱾ ᱧᱮᱞ ᱛᱟᱠᱚ ᱯᱮ ᱱᱚᱰᱮ ᱫᱷᱟᱛ ᱜᱤᱨᱟᱹ ᱪᱮᱫ ᱠᱚ ᱪᱤᱠᱟ ᱠᱟᱱᱟ᱾ ᱚᱱᱟ ᱜᱮᱴ ᱨᱮ ᱧᱮᱞ ᱯᱮ ᱪᱮᱫ ᱠᱚ ᱞᱟᱴᱷᱟᱣ ᱠᱟᱜᱼᱟ ᱠᱚ᱾ ᱪᱮᱫᱟᱜ ᱠᱚ ᱪᱟᱞᱟᱜᱼᱟ? ᱢᱟᱱᱟ ᱠᱚᱯᱮ᱾ ᱚᱸᱰᱮ ᱜᱤᱨᱡᱟᱹ ᱟᱞᱚᱯᱮ ᱥᱮᱱ ᱦᱚᱪᱚ ᱠᱚᱣᱟ᱾ ᱟᱯᱮ ᱫᱚ ᱟᱯᱮ ᱞᱮᱠᱟ ᱜᱮ ᱜᱤᱨᱡᱟᱹᱜ ᱯᱮ᱾ ᱦᱟᱸᱰᱮ ᱫᱚ ᱢᱤᱫ ᱱᱟᱠᱷᱟ ᱨᱮ ᱵᱟᱵᱟ ᱦᱚᱲᱟᱜ ᱪᱤᱛᱟᱹᱨ ᱢᱮᱱᱟᱜᱼᱟ, ᱢᱤᱫ ᱱᱟᱠᱷᱟ ᱨᱮ ᱟᱵᱚ ᱥᱟᱱᱛᱟᱞ ᱠᱩᱲᱤᱭᱟᱜ ᱪᱤᱛᱟᱹᱨ ᱢᱮᱱᱟᱜᱼᱟ᱾ ᱛᱚ ᱪᱤᱠᱟ ᱢᱟᱱᱮ ᱟᱵᱚ ᱫᱚ ᱢᱤᱪᱚᱜ ᱛᱩᱞᱩᱡ ᱵᱚᱱ ᱢᱤᱫ ᱡᱩᱢᱤᱫ ᱮᱱᱟ? ᱮᱲᱟ ᱵᱚᱠᱟ ᱠᱟᱱᱟ ᱯᱮ᱾ ᱱᱚᱝᱠᱟ ᱟᱯᱮ ᱞᱮᱠᱟᱱ ᱯᱚᱞᱤᱴᱤᱠᱮᱞ ᱠᱷᱮᱞᱟ ᱦᱚᱲ ᱫᱚ ᱤᱧ ᱫᱚ ᱵᱟᱹᱧ ᱧᱮᱞ ᱠᱟᱜ ᱠᱚᱣᱟ᱾ ᱟᱨ ᱮᱠᱟ ᱟᱹᱰᱤ ᱢᱟᱨᱟᱝ ᱢᱟᱨᱟᱝ ᱱᱩᱠᱩ ᱨᱳᱥᱴᱟᱨ ᱠᱚ ᱞᱟᱹᱭᱟ ᱵᱚᱞᱮ, ᱨᱳᱥᱴᱟᱨ ᱟᱥᱟᱢ ᱨᱮᱱ ᱠᱮᱴᱟ ᱢᱮᱱᱟᱜ ᱠᱚᱣᱟ, ᱢᱟᱱᱮ ᱨᱳᱥᱴᱟᱨ ᱠᱚ ᱟᱥᱟᱢ ᱨᱮᱱ᱾ ᱤᱧ ᱠᱮᱴᱟ ᱫᱤᱱᱤᱧ ᱛᱷᱤᱨ ᱠᱟᱱ ᱛᱟᱦᱮᱱᱟ, ᱢᱟᱱᱮ ᱚᱱᱟᱛᱮ ᱵᱟᱹᱧ ᱨᱚᱲ ᱵᱟᱲᱟᱭᱮᱫ ᱠᱟᱱ ᱛᱟᱦᱮᱱᱟ᱾ ᱛᱚ ᱛᱤᱦᱤᱧ ᱫᱚ ᱤᱧᱟᱹᱜ ᱢᱮᱫ ᱛᱮᱧ ᱧᱮᱞᱮᱫ ᱠᱟᱱᱟ ᱟᱨ ᱤᱧᱟᱹᱜ ᱢᱚᱱ ᱨᱮᱧ ᱵᱩᱡᱷᱟᱹᱣᱮᱫ ᱠᱟᱱᱟ ᱟᱜᱷᱟᱛ, ᱚᱱᱟᱛᱮ ᱛᱤᱦᱤᱧ ᱫᱚ ᱨᱚᱲ ᱨᱮᱱᱟᱜ ᱤᱧ ᱵᱟᱫᱽᱫᱷᱚᱭᱮᱱᱟ᱾ ᱟᱯᱮ ᱨᱮᱱ ᱦᱚᱲ ᱢᱟᱱᱟ ᱠᱚᱯᱮ, ᱢᱮᱪᱚᱜ ᱜᱤᱨᱡᱟᱹ ᱚᱲᱟᱜ ᱨᱮ ᱟᱞᱚᱯᱮ ᱥᱮᱱ ᱦᱚᱪᱚ ᱠᱚᱣᱟ᱾ ᱟᱯᱮ ᱡᱩᱫᱤ ᱯᱮ ᱤᱥᱟᱹᱭ ᱠᱟᱱᱟ, ᱟᱯᱮᱭᱟᱜ ᱜᱤᱨᱡᱟᱹ ᱚᱲᱟᱜ ᱨᱮᱜᱮ, ᱟᱯᱮ ᱟᱹᱛᱩ ᱨᱮᱜᱮ ᱢᱟᱱᱟᱣ ᱵᱟᱛᱟᱣ ᱯᱮ᱾ ᱩᱱᱠᱩ ᱛᱩᱞᱩᱡ ᱫᱚ ᱪᱮᱫᱟᱜ ᱯᱮ ᱜᱟᱛᱮᱜ ᱠᱟᱱᱟ? ᱩᱱᱠᱩ ᱢᱟᱠᱚ ᱜᱚᱜᱚᱡ ᱠᱟᱱᱟ ᱥᱮ᱾ ᱟᱜᱟᱨ ᱡᱩᱫᱤ ᱵᱟᱠᱚ ᱜᱚᱜᱚᱡ ᱠᱟᱱᱟ, ᱩᱱᱠᱩ ᱦᱚᱲ ᱟᱯᱮ ᱢᱟᱱᱟ ᱠᱚᱯᱮ, ᱪᱮᱫᱟᱜ ᱢᱮᱪᱚᱜ ᱴᱷᱮᱡ ᱠᱚ ᱪᱟᱞᱟᱜ ᱠᱟᱱᱟ ᱜᱤᱨᱡᱟᱹ? ᱫᱚᱢ ᱢᱮᱱᱟᱜ ᱛᱟᱯᱮᱭᱟ, ᱢᱟᱱᱟ ᱠᱚᱯᱮ᱾ ᱫᱚᱢ ᱢᱮᱱᱟᱜ ᱛᱟᱯᱮᱭᱟ, ᱢᱟᱱᱟ ᱠᱚᱯᱮ᱾ ᱟᱨ ᱫᱚᱢ ᱵᱟᱹᱱᱩᱜ ᱛᱟᱯᱮᱭᱟ, ᱜᱚᱜᱚᱡ ᱠᱟᱱᱟ ᱠᱚ ᱪᱮᱫᱟᱜ? ᱢᱮᱰᱟᱢ ᱫᱨᱚᱯᱚᱫᱤ ᱢᱩᱨᱢᱩ ᱴᱷᱮᱱ ᱦᱚᱸ ᱟᱞᱚᱯᱮ ᱟᱥᱚᱜᱼᱟ, ᱥᱮ ᱟᱥᱟᱢ ᱥᱚᱨᱠᱟᱨ ᱴᱷᱮᱱ ᱦᱚᱸ ᱟᱞᱚᱯᱮ ᱟᱥᱚᱜᱼᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫ ᱜᱮᱭᱟ᱾ ᱩᱱᱤ ᱵᱟᱹᱵᱩ ᱠᱚᱲᱟ ᱦᱚᱸ ᱤᱱᱟᱹ ᱠᱟᱛᱷᱟ ᱜᱮ ᱢᱮᱱᱮᱫ ᱠᱟᱱᱟ᱾ ᱠᱟᱨᱚᱱ ᱪᱮᱫᱟᱜ ᱥᱮ ᱛᱮᱦᱮᱧ ᱥᱟᱱᱛᱟᱞ ᱥᱟᱱᱛᱟᱞ ᱦᱩᱭ ᱠᱟᱛᱮ ᱥᱟᱱᱛᱟᱞ ᱵᱟᱝ ᱯᱮ ᱪᱤᱱᱦᱟᱹᱣᱮᱫ ᱠᱚᱣᱟ, ᱟᱯᱮ ᱢᱮᱪᱚᱜ ᱥᱟᱶᱛᱮ ᱯᱮ ᱜᱟᱛᱮᱜ ᱠᱟᱱᱟ᱾ ᱛᱮᱦᱮᱧ ᱡᱟᱦᱟᱸᱭ ᱢᱮᱪᱚᱜ ᱟᱵᱚᱣᱟᱜ ᱚᱲᱟᱜ ᱫᱩᱣᱟᱹᱨ ᱠᱚ ᱞᱚᱭᱮᱫ ᱠᱟᱱᱟ, ᱩᱱᱠᱩᱣᱟᱜ ᱯᱩᱡᱟᱹ ᱯᱚᱨᱚᱵᱽ ᱡᱟᱦᱟᱸ ᱛᱟᱦᱮᱱ ᱠᱟᱱᱟ, ᱚᱱᱩᱥᱴᱷᱟᱱ ᱛᱟᱦᱮᱱ ᱠᱟᱱᱟ, ᱟᱵᱚ ᱠᱟᱴ ᱯᱩᱛᱩᱞ ᱞᱮᱠᱟ ᱠᱚ ᱮᱱᱮᱡ ᱮᱫ ᱵᱚᱱᱟ᱾ ᱡᱟᱵ ᱪᱟᱦᱮ ᱠᱚ ᱮᱱᱮᱡ ᱮᱫ ᱵᱚᱱᱟ, ᱡᱟᱵ ᱪᱟᱦᱮ ᱡᱟᱦᱟᱸ ᱞᱮᱠᱟ ᱠᱚ ᱢᱮᱱᱫᱟ ᱚᱱᱠᱟ ᱠᱚ ᱤᱭᱩᱡᱽ ᱮᱫ ᱵᱚᱱᱟ᱾ ᱩᱱᱤ ᱵᱟᱹᱵᱩ ᱠᱚᱲᱟᱭ ᱚᱱᱠᱟᱭᱮᱫᱟ, ᱟᱨ ᱩᱱᱠᱩ ᱥᱟᱛᱮ ᱜᱮᱯᱮ ᱜᱟᱛᱮᱜ ᱠᱟᱱᱟ᱾ ᱱᱚᱣᱟ ᱢᱟ ᱠᱟᱛᱷᱟ ᱢᱟ ᱴᱷᱤᱠ ᱠᱟᱱ ᱜᱮᱭᱟ ᱵᱷᱟᱹᱭ, ᱪᱮᱫ ᱵᱚᱱ ᱢᱮᱱᱟ? ᱢᱮᱱᱠᱷᱟᱱ ᱟᱥᱟᱢ ᱥᱟᱱᱛᱟᱞ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱟᱯᱮ ᱛᱷᱚᱲᱟ ᱜᱟᱱ ᱵᱩᱡᱷᱟᱹᱣ ᱛᱟᱵᱚᱱ ᱯᱮ ᱟᱨ ᱥᱩᱫᱷᱟᱹᱨᱚᱜ ᱛᱟᱵᱚᱱ ᱯᱮ᱾ ᱟᱨ ᱡᱟᱦᱟᱸ ᱫᱷᱚᱨᱚᱢ ᱯᱮ ᱯᱚᱨᱤᱵᱚᱨᱛᱚᱱᱮᱫ ᱠᱟᱱᱟ, ᱡᱩᱫᱤ ᱱᱚᱝᱠᱟ ᱜᱮ ᱫᱷᱚᱨᱚᱢ ᱯᱮ ᱯᱚᱨᱤᱵᱚᱨᱛᱚᱱᱟ, ᱮᱱᱠᱷᱟᱱ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱥᱟᱯᱳᱨᱴ ᱫᱚ ᱯᱟᱥᱮᱡ ᱵᱟᱝ ᱠᱚ ᱮᱢᱟ ᱯᱮᱭᱟ, ᱡᱟᱦᱟᱸ ᱞᱮᱠᱟ ᱤᱧ ᱵᱷᱤᱰᱤᱭᱳ ᱠᱚ, ᱠᱞᱤᱯ ᱠᱚ ᱥᱮ ᱟᱸᱡᱚᱢ ᱠᱟᱛᱮ ᱤᱧ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱪᱮᱫᱟᱜ ᱥᱮ ᱟᱯᱮ ᱥᱟᱯᱳᱨᱴ ᱡᱮᱢᱚᱱ ᱠᱚ ᱥᱟᱯᱳᱨᱴ ᱟᱯᱮᱭᱟ, ᱛᱮᱢᱚᱱ ᱜᱮ ᱟᱨᱦᱚᱸ ᱠᱚ ᱵᱤᱨᱳᱫᱮᱫ ᱯᱮᱭᱟ᱾ ᱱᱚᱣᱟ ᱟᱹᱰᱤ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ᱾ ᱟᱫᱚ ᱤᱧ ᱫᱚ ᱥᱟᱡᱮᱥᱚᱱ ᱫᱚ ᱱᱤᱭᱟᱹᱜᱤᱧ ᱮᱢᱚᱜᱼᱟ ᱡᱮ ᱢᱟ ᱪᱮᱠᱟᱭᱟᱢ, ᱱᱩᱠᱩ ᱦᱚᱸᱠᱚ ᱟᱵᱚᱨᱮᱱ ᱥᱟᱱᱛᱟᱞ ᱵᱚᱭᱦᱟ ᱠᱟᱱ ᱜᱮᱭᱟ, ᱛᱚ ᱥᱟᱯᱳᱨᱴ ᱫᱚ ᱮᱢ ᱫᱚ ᱡᱟᱹᱨᱩᱲ ᱠᱟᱱ ᱜᱮᱭᱟ, ᱡᱮᱦᱮᱛᱩ ᱟᱵᱚ ᱥᱟᱱᱛᱟᱞ ᱦᱚᱯᱚᱱ ᱢᱤᱫ ᱢᱟᱭᱟᱢ ᱨᱮᱱ ᱠᱟᱱᱟ ᱵᱚᱱ᱾ ᱛᱚ ᱡᱟᱭᱦᱳᱠ, ᱪᱮᱠᱟᱭᱟᱢ ᱛᱮ, ᱜᱟᱹᱞᱛᱤ ᱟᱠᱟᱫ ᱠᱚ ᱥᱮ ᱜᱟᱹᱞᱛᱤᱭᱮᱫ ᱠᱟᱱᱟ ᱠᱚ, ᱱᱚᱣᱟ ᱵᱩᱡᱷᱟᱹᱣ ᱠᱚᱣᱟ ᱵᱚᱱ, ᱵᱩᱡᱷᱟᱹᱣ ᱥᱮ, ᱚᱱᱟᱜᱤᱧ ᱢᱮᱱᱟ᱾ ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱢᱚᱱᱮ ᱠᱚ ᱟᱹᱰᱤ ᱛᱮ ᱠᱷᱟᱨᱟᱯ ᱜᱤᱧ ᱵᱩᱡᱷᱟᱹᱣ ᱠᱮᱫᱟ ᱵᱷᱤᱰᱤᱭᱳ ᱠᱚ ᱧᱮᱞ ᱠᱟᱛᱮ, ᱠᱟᱛᱷᱟ ᱠᱚ ᱨᱚᱲ ᱠᱟᱛᱮ, ᱢᱮᱱᱠᱷᱟᱱ ᱪᱮᱠᱟᱭᱟᱢ᱾ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱴᱷᱤᱠ ᱜᱮᱭᱟ? ᱛᱚ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾